ᱦᱚᱞᱟ ᱦᱚᱭ ᱟᱛᱮ ᱡᱟᱹᱯᱩᱫ ᱞᱮᱜᱼᱟ ᱛᱚ, ᱡᱷᱚᱛᱚ ᱢᱩᱱᱜᱟᱹ ᱵᱟᱦᱟ ᱠᱚ ᱢᱩᱱᱜᱟᱹ ᱠᱷᱟᱲᱟ ᱠᱚ ᱧᱩᱨ ᱞᱮᱜᱼᱟ, ᱛᱚ ᱱᱤᱜ ᱱᱤᱱᱟᱹᱜ ᱜᱟᱱ ᱦᱟᱞᱟᱝ ᱥᱟᱢᱴᱟᱣ ᱦᱩᱭ ᱠᱟᱱᱟ᱾ ᱟᱨ ᱱᱚᱣᱟ ᱫᱚ ᱯᱮᱸᱭᱟᱡᱽ ᱥᱤᱧ ᱠᱟᱱᱟ, ᱱᱚᱣᱟ ᱦᱚᱸᱭ ᱛᱟᱜᱟᱲ ᱱᱮᱪᱟᱲ ᱞᱮᱫ ᱛᱟᱦᱮᱱ, ᱟᱫᱚ ᱵᱟᱭ ᱯᱟᱠᱚᱲ ᱠᱟᱱ ᱛᱟᱦᱮᱱ, ᱮᱱᱛᱮ ᱨᱮᱦᱚᱸ ᱥᱤᱫ ᱟᱹᱜᱩ ᱠᱮᱜᱼᱟ ᱞᱮ, ᱟᱫᱚ ᱚᱱᱟ ᱞᱮ ᱩᱛᱩ ᱠᱮᱜᱼᱟ᱾ ᱟᱨ ᱢᱤᱫᱴᱟᱝ ᱠᱟᱛᱷᱟᱧ ᱫᱮᱠᱷᱟᱣ ᱟᱯᱮ ᱠᱟᱱᱟ, ᱱᱩᱜᱼᱩ ᱱᱩᱭ ᱢᱮᱨᱚᱢ ᱧᱮᱞᱮ ᱯᱮ ᱛᱤᱱᱟᱹᱜ ᱰᱷᱮᱨ ᱵᱩᱰᱩᱨ ᱡᱟᱣᱨᱟ ᱟᱠᱟᱫ ᱰᱤᱰᱷᱟᱹᱲ ᱡᱟᱝ, ᱵᱟᱵᱟᱨᱮ᱾ ᱵᱤᱴᱤ ᱢᱟ ᱥᱮᱛᱟᱜ ᱨᱤᱧ ᱢᱟᱱᱟ ᱠᱮᱫᱮᱭᱟ, ᱰᱤᱰᱷᱟᱹᱲᱤ ᱟᱞᱚᱢ ᱡᱚᱢᱟ, ᱧᱤᱫᱟᱹ ᱥᱟᱨᱟᱢ ᱠᱷᱩᱜ ᱠᱟᱱᱟ, ᱢᱮᱱᱠᱷᱟᱱ ᱱᱩᱭ ᱢᱮᱨᱚᱢ ᱫᱚ ᱚᱠᱚᱭ ᱢᱟᱱᱟᱭᱮᱭᱟ? ᱜᱚᱴᱟ ᱰᱤᱰᱷᱟᱹᱲᱤ ᱵᱩᱴᱟᱹ ᱨᱮᱱᱟᱜ ᱡᱷᱚᱛᱚ ᱰᱤᱰᱷᱟᱹᱲᱤ ᱦᱟᱞᱟᱝ ᱟᱹᱜᱩ ᱠᱟᱛᱮ ᱡᱚᱢ ᱟᱠᱟᱫ ᱟᱭ᱾ ᱟᱨ ᱪᱮᱫ ᱞᱮᱠᱟᱭ ᱵᱩᱰᱩᱨ ᱡᱟᱣᱨᱟ ᱟᱠᱟᱫ ᱱᱚᱰᱮ, ᱢᱟᱱᱮ ᱩᱱᱟᱹᱜ ᱪᱮᱦᱨᱟᱭ ᱡᱚᱢᱮᱜᱼᱟᱭ᱾ ᱢᱩᱜᱩᱨ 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 ᱢᱤᱢᱤᱫ ᱡᱚᱠᱷᱟᱭ ᱠᱚᱭᱚᱜ ᱟᱹᱧ ᱠᱟᱱᱟ ᱟᱨ ᱢᱤᱢᱤᱫᱴᱟᱝ ᱡᱟᱝ ᱮ ᱵᱩᱰᱩᱨ ᱡᱟᱣᱨᱟᱧ ᱠᱟᱱᱟ᱾ ᱟᱫᱚᱧ ᱢᱮᱱ ᱠᱮᱫᱟ, "ᱪᱚᱞᱚ ᱵᱷᱤᱰᱤᱭᱳ ᱧᱚᱜ ᱠᱟᱢ ᱜᱤᱧ ᱟᱢ ᱨᱮᱦᱚᱸ᱾" ᱤᱱᱟᱹ ᱯᱚᱨᱮ ᱵᱤᱴᱤ ᱟᱹᱜᱩ ᱪᱟᱞᱟᱣ ᱦᱩᱭᱱᱟ ᱚᱝᱜᱚᱱᱵᱟᱲᱤ ᱟᱨ ᱱᱩᱭ ᱫᱚ ᱤᱨᱤᱞᱤᱧ ᱠᱩᱲᱤ᱾ ᱛᱚ ᱪᱟᱞᱟᱣ ᱮᱱᱟᱞᱤᱧ, ᱤᱱᱟᱹᱜ ᱛᱮᱜᱮ ᱴᱨᱮᱱ ᱦᱮᱡ ᱮᱱᱟ, ᱤᱱᱟᱹ ᱠᱷᱟᱱ ᱜᱮᱴ ᱠᱚ ᱵᱚᱱᱫ ᱠᱮᱜᱼᱟ᱾ ᱛᱚ ᱦᱟᱱᱟ ᱫᱷᱟᱨᱮ ᱯᱟᱨᱚᱢ ᱵᱟᱝ ᱦᱩᱭ ᱞᱮᱱᱟ ᱟᱨ ᱵᱤᱴᱤ ᱛᱟᱠᱚ ᱚᱝᱜᱚᱱᱵᱟᱲᱤ ᱫᱚ ᱦᱟᱱᱟ ᱫᱷᱟᱨᱮ ᱨᱮ᱾ ᱛᱚ ᱱᱤᱭᱚᱢ ᱫᱚ ᱢᱮᱱᱟᱜᱼᱟ ᱠᱤ ᱚᱝᱜᱚᱱᱵᱟᱲᱤ ᱥᱮᱱᱴᱟᱨ ᱠᱚᱫᱚ ᱴᱨᱮᱱ ᱞᱟᱭᱤᱱ ᱠᱤ ᱥᱚᱲᱚᱠ ᱱᱚᱣᱟ ᱫᱷᱟᱨᱮ ᱨᱮᱜᱮ ᱛᱟᱦᱮᱱᱟ, 500 ᱢᱤᱴᱟᱨ ᱡᱷᱟᱹᱞ ᱨᱮ, ᱠᱤᱱᱛᱩ ᱱᱚᱰᱮ ᱫᱚ 1 ᱠᱤᱞᱳᱢᱤᱴᱟᱨ ᱡᱷᱟᱹᱞ ᱨᱮ ᱢᱮᱱᱟᱜᱼᱟ᱾ ᱟᱨ ᱤᱱᱟᱹ ᱴᱨᱮᱱ ᱪᱟᱞᱟᱣᱮᱱ ᱯᱚᱨᱮ ᱜᱮᱴ ᱠᱚ ᱛᱩᱞ ᱠᱮᱜᱼᱟ ᱟᱨ ᱦᱟᱱᱟ ᱫᱷᱟᱨᱮ ᱨᱮ ᱜᱤᱫᱽᱨᱟᱹ ᱤᱱᱟᱹᱜ ᱛᱮ ᱛᱟᱲᱟᱢ ᱛᱮᱠᱚ ᱥᱮᱴᱮᱨ ᱟᱠᱟᱱᱟ᱾ ᱩᱱᱠᱩ ᱛᱚᱨᱟ ᱵᱤᱴᱤ ᱛᱟᱠᱚ ᱧᱮᱞ ᱫᱟᱲᱮᱭᱟᱠᱚ ᱠᱟᱱᱟ ᱯᱮ, ᱡᱟᱦᱟᱸ ᱞᱮᱠᱟ ᱵᱤᱴᱤ ᱤᱧᱮ ᱧᱮᱞ ᱧᱟᱢ ᱠᱟᱫᱤᱧᱟ, ᱯᱩᱨᱟᱹ ᱫᱟᱹᱲ ᱟᱛᱮ ᱦᱮᱡ ᱮᱱᱟ᱾